ᱵᱤᱡᱚᱭ ᱦᱟᱸᱥᱫᱟᱣᱟᱜ ᱵᱟᱯᱞᱟ ᱦᱩᱭᱩᱜ ᱠᱟᱱ ᱛᱟᱭᱟ᱾ ᱡᱚᱦᱟᱨ ᱜᱟᱛᱮ ᱠᱚ, ᱱᱚᱜᱼᱚᱭ ᱟᱹᱰᱤ ᱨᱟᱹᱥᱠᱟᱹ ᱥᱟᱞᱟᱜ ᱤᱧ ᱵᱟᱲᱟᱭ ᱦᱚᱪᱚᱭᱮᱫ ᱵᱚᱱᱟ, ᱡᱟᱦᱟᱸ ᱫᱚ ᱱᱚᱜᱼᱚᱭ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱧᱟᱢ ᱠᱮᱫᱟ, ᱟᱨ ᱱᱚᱣᱟ ᱵᱷᱤᱰᱤᱭᱳ ᱠᱞᱤᱯ ᱫᱚ ᱵᱤᱡᱚᱭ ᱦᱟᱸᱥᱫᱟᱣᱟᱜ ᱵᱟᱯᱞᱟ ᱵᱷᱤᱰᱤᱭᱳ ᱠᱟᱱᱟ᱾ ᱟᱨ ᱡᱟᱦᱟᱸ ᱫᱚᱵᱚᱱ ᱵᱟᱲᱟᱭ ᱜᱮ, ᱵᱤᱡᱚᱭ ᱦᱟᱸᱥᱫᱟ ᱱᱤᱛᱚᱜ ᱵᱟᱯᱞᱟᱭᱮᱱᱟ, ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ᱾ ᱛᱚ ᱜᱟᱛᱮ ᱠᱚ, ᱟᱵᱚ ᱵᱚᱱ ᱵᱟᱰᱟᱭ ᱜᱮᱭᱟ, ᱡᱟᱦᱟᱸ ᱫᱚ ᱵᱤᱡᱚᱭ ᱦᱟᱸᱥᱫᱟ ᱫᱚ ᱢᱤᱫᱴᱮᱱ ᱵᱤᱫᱷᱟᱭᱚᱠ ᱠᱟᱱᱟᱭ, ᱡᱟᱦᱟᱸ ᱫᱚ ᱢᱮᱛᱟᱜ ᱢᱮ ᱨᱟᱡᱽᱢᱚᱦᱚᱞ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱᱟᱭ᱾ ᱟᱨ ᱱᱩᱭᱟᱜ ᱵᱟᱯᱞᱟ ᱜᱮ ᱵᱷᱤᱰᱤᱭᱳ ᱵᱚᱱ ᱧᱮᱞᱮᱫ ᱛᱟᱭᱟ᱾ ᱵᱤᱡᱚᱭ ᱦᱟᱸᱥᱫᱟ ᱨᱮᱱ ᱟᱡ ᱵᱟᱹᱦᱩᱣᱟᱜ ᱧᱩᱛᱩᱢ ᱫᱚ ᱠᱟᱱᱟ ᱥᱩᱯᱨᱤᱭᱟ ᱢᱩᱨᱢᱩ᱾ ᱛᱚ ᱪᱚᱞᱚ, ᱚᱱᱟ ᱵᱷᱤᱰᱤᱭᱳ ᱠᱞᱤᱯ ᱟᱨ ᱵᱚ ᱞᱟᱦᱟ ᱥᱮᱫ ᱵᱚᱱ ᱧᱮᱞ ᱠᱟᱛᱟ ᱞᱮᱜᱮ, ᱪᱮᱫ ᱞᱮᱠᱟ ᱩᱱᱤᱭᱟᱜ ᱵᱟᱯᱞᱟ ᱦᱩᱭᱩᱜ ᱠᱟᱱ ᱛᱟᱭᱟ ᱢᱮᱱᱛᱮ᱾ ᱵᱤᱡᱚᱭ ᱦᱟᱸᱥᱫᱟᱣᱟᱜ ᱵᱟᱯᱞᱟ ᱵᱷᱤᱰᱤᱭᱳ ᱵᱚᱱ ᱧᱮᱞᱮᱫ ᱠᱟᱱᱟ᱾ ᱱᱚᱜᱼᱚᱭ ᱡᱟᱦᱟᱸ ᱢᱟᱰᱣᱟ ᱞᱟᱛᱟᱨ ᱠᱚ ᱟᱹᱪᱩᱨ ᱤᱫᱤ ᱠᱟᱱᱟ, ᱟᱨ ᱱᱚᱰᱮ ᱛᱤᱱᱟᱹᱜ ᱨᱚᱢᱚᱠ ᱡᱷᱚᱢᱚᱠ ᱨᱟᱹᱥᱠᱟᱹᱜ ᱠᱟᱱᱟ ᱠᱚ᱾ ᱟᱨ ᱱᱚᱰᱮ ᱯᱮ ᱧᱮᱞ ᱫᱟᱲᱮ ᱠᱟᱱᱟ, ᱵᱷᱤᱛᱨᱤ ᱚᱲᱟᱜ ᱠᱷᱚᱱ ᱠᱚ ᱩᱰᱩᱠ ᱤᱫᱤ ᱠᱟᱱᱟ᱾ ᱟᱨ ᱱᱚᱰᱮ ᱢᱟᱰᱣᱟ ᱞᱟᱛᱟᱨ ᱨᱮ ᱢᱮᱱᱟᱜ ᱠᱚᱣᱟ, ᱡᱟᱦᱟᱸ ᱫᱚ ᱟᱵᱚ ᱵᱤᱫᱤᱱ ᱥᱚᱢᱟᱡᱽ ᱨᱮᱵᱚᱱ ᱠᱟᱹᱢᱤᱭᱮᱫ ᱠᱟᱱᱟ ᱵᱟᱯᱞᱟ ᱨᱮ, ᱢᱟᱰᱣᱟ ᱞᱟᱛᱟᱨ ᱨᱮ᱾ ᱚᱱᱠᱟ ᱜᱮ ᱱᱚᱰᱮ ᱦᱚᱸᱵᱚᱱ ᱧᱮᱞ ᱧᱟᱢᱮᱫ ᱠᱚᱣᱟ, ᱡᱟᱦᱟᱸ ᱫᱚ ᱵᱤᱡᱚᱭ ᱦᱟᱸᱥᱫᱟ ᱟᱹᱰᱤ ᱢᱚᱡᱽ ᱟᱡ ᱫᱤᱫᱤ ᱡᱟᱦᱟᱸᱭ ᱚᱨ ᱟᱹᱪᱩᱨ ᱤᱫᱤ ᱠᱟᱱᱟ, ᱥᱮ ᱡᱟᱦᱟᱸ ᱫᱚ ᱟᱵᱚ ᱵᱚᱱ ᱢᱮᱱᱫᱟ ᱟᱡ ᱱᱟᱱᱟ ᱥᱮ ᱟᱡ ᱫᱤᱫᱤ, ᱡᱟᱦᱟᱸ ᱵᱚᱱ ᱛᱤᱭᱳᱜ ᱟᱹᱪᱩᱨᱮᱫ ᱠᱚᱣᱟ ᱠᱚ, ᱡᱟᱥᱴ ᱱᱚᱝᱠᱟ ᱜᱮ ᱵᱤᱡᱚᱭ ᱦᱟᱸᱥᱫᱟ ᱦᱚᱸ ᱱᱚᱜᱼᱚᱭ ᱵᱚᱱ ᱧᱮᱞᱮᱫ ᱠᱟᱱ ᱵᱷᱤᱰᱤᱭᱳ ᱯᱷᱩᱴᱮᱡᱽ ᱨᱮᱵᱚᱱ ᱧᱮᱞ ᱧᱟᱢᱮᱫ ᱠᱟᱱᱟ, ᱡᱟᱦᱟᱸ ᱫᱚ ᱱᱚᱝᱠᱟ ᱜᱮᱠᱚ ᱟᱹᱪᱩᱨᱚᱜ ᱠᱟᱱᱟ᱾ ᱟᱨ ᱱᱚᱜᱼᱚᱭ ᱫᱚᱠᱚ ᱯᱟᱹᱴᱤᱭᱟᱹ ᱠᱚ ᱢᱮᱱᱟᱜ ᱛᱟᱠᱚᱣᱟ ᱟᱵᱚ ᱞᱮᱠᱟᱜᱮ᱾ ᱟᱨᱦᱚᱸ ᱩᱞ ᱥᱟᱠᱟᱢ ᱠᱚ ᱛᱚᱞ ᱟᱠᱟᱫᱟ᱾ ᱟᱨᱦᱚᱸ ᱱᱚᱰᱮ ᱛᱤᱱᱟᱹᱜ ᱢᱚᱡᱽ ᱦᱟᱹᱨᱭᱟᱹᱲ ᱠᱚ ᱫᱟᱨᱮ ᱥᱟᱠᱟᱢ ᱛᱮᱠᱚ ᱢᱟᱰᱣᱟ ᱟᱠᱟᱫᱟ᱾ ᱟᱨᱦᱚᱸ ᱢᱟᱛᱠᱚᱢ ᱠᱷᱩᱱᱴᱤ ᱵᱚᱱ ᱧᱮᱞᱮᱫ ᱛᱟᱠᱚᱣᱟ᱾ ᱟᱨ ᱚᱱᱮ ᱢᱟᱛᱠᱚᱢ ᱥᱟᱠᱟᱢ ᱦᱚᱸᱵᱚᱱ ᱧᱮᱞ ᱧᱟᱢᱮᱫ ᱛᱟᱠᱚᱣᱟ, ᱢᱟᱰᱣᱟ ᱞᱟᱛᱟᱨ ᱨᱮᱵᱚᱱ ᱧᱮᱞᱮᱫ ᱠᱟᱱᱟ, ᱛᱤᱱᱟᱹᱜ ᱢᱚᱡᱽ ᱧᱮᱞᱚᱜ ᱠᱟᱱᱟ᱾ ᱟᱨ ᱛᱤᱱᱟᱹᱜ ᱢᱚᱡᱽ ᱦᱟᱹᱨᱭᱟᱹᱲ ᱜᱮᱠᱚ ᱢᱟᱰᱣᱟ ᱟᱠᱟᱫᱟ, ᱡᱟᱦᱟᱸ ᱫᱚ ᱟᱵᱚ ᱵᱚᱱ ᱢᱟᱰᱣᱟᱭ ᱚᱱᱠᱟ ᱜᱮ, ᱡᱟᱥᱴ ᱚᱱᱠᱟ ᱜᱮ ᱟᱹᱰᱤ ᱢᱚᱡᱽ ᱠᱚ ᱥᱟᱡᱟᱣ ᱟᱠᱟᱫᱟ, ᱡᱟᱦᱟᱸ ᱫᱚ ᱫᱟᱨᱮ ᱱᱟᱹᱲᱤ ᱛᱮ᱾ ᱟᱨ ᱱᱚᱜᱼᱚᱭ ᱥᱩᱱᱩᱢ ᱥᱟᱥᱟᱝ ᱚᱡᱚᱜ ᱠᱮᱫᱮᱭᱟ᱾ ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱵᱤᱡᱚᱭ ᱦᱟᱸᱥᱫᱟᱣᱟᱜ ᱵᱟᱯᱞᱟ ᱛᱤᱱᱟᱹᱜ ᱨᱟᱹᱥᱠᱟᱹ ᱥᱟᱞᱟᱜ ᱛᱮ ᱯᱟᱨᱚᱢᱮᱱ ᱛᱟᱭᱟ, ᱟᱨ ᱥᱮ ᱨᱟᱹᱥᱠᱟᱹ ᱛᱮ ᱵᱟᱯᱞᱟ ᱦᱩᱭᱮᱱ ᱛᱟᱭᱟ᱾ ᱟᱨ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱲᱟᱭ ᱠᱟᱱᱟ ᱥᱮᱵᱚᱱ ᱧᱮᱞ ᱧᱟᱢ ᱠᱮᱫᱟ, ᱡᱟᱦᱟᱸ ᱫᱚ ᱵᱤᱡᱚᱭ ᱦᱟᱸᱥᱫᱟᱣᱟᱜ ᱵᱟᱯᱞᱟ ᱫᱚ 2 ᱛᱟᱹᱨᱤᱠᱷ ᱛᱮ ᱯᱟᱥᱮᱡ ᱦᱩᱭᱮᱱ ᱛᱟᱭᱟ, ᱡᱟᱦᱟᱸ ᱫᱚ ᱱᱚᱜᱼᱚᱭ ᱵᱤᱫᱤᱱ ᱛᱟᱹᱨᱤᱠᱷ ᱛᱮ ᱵᱟᱯᱞᱟ ᱵᱚᱱ ᱧᱮᱞᱮᱫ ᱛᱟᱭᱟ, ᱡᱟᱦᱟᱸ ᱫᱚ ᱚᱱᱟ ᱵᱚᱱ ᱧᱮᱞ ᱠᱮᱫ ᱮᱦᱚᱵ ᱨᱮ, ᱡᱟᱦᱟᱸ ᱫᱚ ᱢᱟᱰᱣᱟ ᱞᱟᱛᱟᱨ ᱨᱮ ᱪᱮᱫ ᱞᱮᱠᱟ ᱟᱵᱚ ᱵᱤᱫᱤᱱ ᱦᱚᱲ ᱵᱚᱱ ᱥᱩᱱᱩᱢ ᱥᱟᱥᱟᱝ ᱠᱚ ᱚᱡᱚᱜ ᱠᱮᱫᱮᱭᱟ, ᱡᱟᱦᱟᱸ ᱫᱚ ᱵᱤᱡᱚᱭ ᱦᱟᱸᱥᱫᱟ ᱟᱵᱚ ᱡᱟᱦᱟᱸ ᱵᱤᱫᱤᱱ ᱨᱮᱵᱚᱱ ᱚᱡᱚᱜᱚᱜ ᱠᱟᱱᱟ, ᱚᱱᱮ ᱚᱱᱠᱟ ᱜᱮ ᱱᱩᱭ ᱦᱚᱸ ᱢᱟᱰᱣᱟ ᱞᱟᱛᱟᱨ ᱨᱮ ᱥᱩᱱᱩᱢ ᱥᱟᱥᱟᱝ ᱠᱚ ᱚᱡᱚᱜ ᱠᱮᱫᱮᱭᱟ᱾ ᱱᱚᱝᱠᱟ ᱵᱷᱤᱰᱤᱭᱳ ᱠᱞᱤᱯ ᱵᱚᱱ ᱧᱮᱞᱮᱫ ᱠᱟᱱᱟ᱾ ᱟᱨᱦᱚᱸ ᱵᱚᱱ ᱧᱮᱞ ᱠᱮᱫᱟ ᱡᱟᱦᱟᱸ ᱫᱚ ᱱᱩᱠᱤᱱ ᱤᱥᱟᱹᱭ ᱛᱮᱠᱤᱱ ᱵᱟᱯᱞᱟᱭᱮᱱᱟ, ᱱᱚᱣᱟ ᱵᱷᱤᱰᱤᱭᱳ ᱠᱞᱤᱯ ᱦᱚᱸᱵᱚᱱ ᱧᱮᱞ ᱠᱮᱫᱟ, ᱡᱟᱦᱟᱸ ᱫᱚ ᱱᱚᱣᱟ ᱵᱷᱤᱰᱤᱭᱳ ᱠᱞᱤᱯ ᱵᱚᱱ ᱧᱮᱞ ᱠᱮᱫᱟ, ᱡᱟᱦᱟᱸ ᱫᱚ ᱱᱚᱣᱟ ᱤᱫᱤᱧ ᱢᱮᱱᱮᱫ ᱠᱟᱱᱟ, ᱱᱩᱭ ᱫᱚ ᱵᱟᱱᱟᱨ ᱛᱟᱹᱨᱤᱠᱟ ᱛᱮ ᱵᱟᱯᱞᱟ ᱦᱩᱭᱮᱱ ᱛᱟᱹᱠᱤᱱᱟ, ᱡᱟᱦᱟᱸ ᱫᱚ ᱵᱤᱫᱤᱱ ᱛᱮᱦᱚᱸ ᱟᱨ ᱤᱥᱟᱹᱭ ᱛᱮᱦᱚᱸ᱾ ᱡᱟᱦᱟᱱᱟᱜ ᱮᱠᱥᱴᱨᱟ ᱫᱚ ᱵᱟᱵᱚᱱ ᱮᱰᱮᱫ ᱠᱟᱱᱟ ᱥᱮ ᱵᱟᱵᱚᱱ ᱞᱟᱹᱭᱮᱫ ᱠᱟᱱᱟ, ᱡᱟᱦᱟᱸ ᱵᱷᱤᱰᱤᱭᱳ ᱨᱮᱵᱚᱱ ᱧᱮᱞ ᱧᱟᱢ ᱠᱮᱫᱟ, ᱚᱱᱟ ᱜᱮᱵᱚᱱ ᱞᱟᱹᱭᱮᱫ ᱠᱟᱱᱟ᱾ ᱡᱟᱦᱟᱸ ᱫᱚ ᱱᱚᱜᱼᱚᱭ ᱵᱚᱱ ᱧᱮᱞ ᱠᱮᱫᱟ ᱟᱵᱚᱣᱟᱜ ᱢᱮᱫᱦᱟ ᱛᱮ, ᱡᱟᱦᱟᱸ ᱫᱚ ᱢᱟᱰᱣᱟ ᱞᱟᱛᱟᱨ ᱨᱮ ᱠᱚ ᱫᱩᱲᱩᱵ ᱠᱟᱫᱮ ᱛᱟᱦᱮᱸᱫ ᱟᱨ ᱚᱸᱰᱮ ᱥᱩᱱᱩᱢ ᱥᱟᱥᱟᱝ ᱠᱚ ᱚᱡᱚᱜ ᱠᱮᱫᱮᱭᱟ, ᱡᱟᱦᱟᱸ ᱫᱚ ᱵᱤᱫᱤᱱ ᱦᱚᱲ ᱟᱵᱚ ᱵᱚᱱ ᱚᱡᱚᱜᱚᱜ ᱠᱟᱱᱟ, ᱚᱱᱠᱟ ᱜᱮ ᱥᱩᱱᱩᱢ ᱥᱟᱥᱟᱝ ᱠᱚ ᱚᱡᱚᱜ ᱠᱮᱫᱮᱭᱟ᱾ ᱟᱨᱦᱚᱸ ᱵᱚᱱ ᱧᱮᱞ ᱠᱮᱫᱟ ᱡᱟᱦᱟᱸ ᱫᱚ ᱜᱤᱨᱡᱟᱹ ᱚᱲᱟᱜ ᱠᱷᱚᱱ ᱠᱚ ᱩᱰᱩᱠᱚᱜ ᱠᱟᱱᱟ, ᱟᱨ ᱥᱮ ᱱᱚᱜᱼᱚᱭ ᱵᱟᱯᱞᱟ ᱵᱚᱱ ᱧᱮᱞᱮᱫ ᱠᱟᱱᱟ, ᱡᱟᱦᱟᱸ ᱫᱚ ᱤᱥᱟᱹᱭ ᱛᱮᱠᱤᱱ ᱵᱟᱯᱞᱟᱭᱮᱱᱟ᱾ ᱛᱚ ᱱᱚᱣᱟ ᱤᱭᱟᱹᱛᱮ ᱵᱚᱱ ᱧᱮᱞ ᱠᱟᱱᱟ ᱵᱟᱨᱭᱟ ᱛᱟᱹᱨᱤᱠᱷ ᱛᱮ ᱩᱱᱤᱭᱟᱜ ᱵᱟᱯᱞᱟ ᱦᱩᱭᱮᱱ ᱛᱟᱭᱟ᱾ ᱟᱨ ᱵᱟᱯᱞᱟ ᱨᱮᱵᱚᱱ ᱧᱮᱞᱮᱫ ᱠᱟᱱᱟ ᱡᱟᱦᱟᱸ ᱫᱚ ᱛᱤᱱᱟᱹᱜ ᱠᱩᱥᱤ ᱟᱨ ᱨᱟᱹᱥᱠᱟᱹ ᱛᱮ ᱵᱟᱯᱞᱟ ᱦᱩᱭᱩᱜ ᱠᱟᱱᱟ, ᱡᱟᱦᱟᱸ ᱫᱚ ᱵᱤᱡᱚᱭ ᱦᱟᱸᱥᱫᱟ ᱦᱚᱸᱭ ᱥᱚᱜᱚᱭ ᱠᱟᱱᱟ ᱟᱨ ᱟᱡ ᱵᱟᱹᱦᱩ ᱦᱚᱸᱭ ᱮᱱᱮᱡ ᱠᱟᱱᱟ᱾ ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ᱾ ᱛᱚ ᱜᱟᱛᱮ ᱠᱚ, ᱟᱯᱮ ᱞᱟᱹᱭ ᱛᱟᱵᱚᱱ ᱯᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱤᱧ ᱢᱟ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱡᱟᱦᱟᱸ ᱫᱚ ᱵᱤᱡᱚᱭ ᱦᱟᱸᱥᱫᱟᱣᱟᱜ ᱵᱟᱯᱞᱟ ᱵᱷᱤᱰᱤᱭᱳ ᱧᱮᱞ ᱠᱟᱛᱮ? ᱟᱨ ᱡᱚᱛᱚ ᱠᱟᱛᱷᱟ ᱵᱚᱱ ᱵᱟᱲᱟᱭ ᱠᱮᱫᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱡ ᱡᱚᱦᱟᱨ᱾